ᱫᱟᱨᱟᱢ ᱟᱨ ᱢᱤᱫᱴᱮᱱ ᱵᱷᱤᱰᱤᱭᱳ ᱥᱮᱴᱮᱨ ᱦᱩᱭ ᱟᱠᱟᱱᱟ᱾ ᱛᱚᱵᱮ ᱛᱮᱦᱮᱧ ᱫᱚ ᱠᱮᱥᱯᱟᱲᱟ ᱟᱹᱛᱩ ᱨᱮᱭᱟᱜ ᱵᱷᱟᱸᱰᱟᱱ ᱠᱟᱹᱢᱤ ᱵᱮᱞᱫᱟᱜ ᱛᱮ ᱪᱟᱵᱟ ᱦᱩᱭ ᱟᱠᱟᱱ ᱨᱮᱭᱟᱜ ᱠᱟᱛᱷᱟ᱾ ᱱᱤᱛᱚᱜ ᱚᱸᱰᱮ ᱢᱟᱹᱡᱷᱤ ᱯᱟᱨᱜᱟᱱᱟ ᱢᱚᱦᱚᱞ ᱟᱨ ᱥᱮᱸᱜᱮᱞ ᱚᱵᱷᱤᱡᱟᱱᱟᱜ ᱛᱟᱯᱟᱢ ᱛᱩᱯᱩᱫ ᱞᱟᱹᱲᱦᱟᱹᱭ ᱠᱮᱥ ᱪᱟᱹᱞᱩ ᱟᱠᱟᱱᱟ᱾ ᱛᱚ ᱚᱱᱟ ᱤᱫᱤ ᱠᱟᱛᱮᱫ ᱢᱤᱫ ᱵᱟᱨ ᱠᱟᱛᱷᱟ ᱵᱚ ᱨᱚᱯᱚᱲᱟᱵᱚᱱ᱾ ᱛᱚᱵᱮ ᱚᱸᱰᱮ ᱩᱱᱠᱩ ᱢᱟᱹᱡᱷᱤ ᱯᱟᱨᱜᱟᱱᱟ ᱢᱚᱦᱚᱞ ᱫᱩᱲᱩᱵ ᱢᱤᱫ ᱠᱟᱛᱮᱫ ᱪᱮᱫ ᱠᱚᱠᱚ ᱜᱟᱞᱢᱟᱨᱟᱣ ᱠᱮᱭᱟ, ᱠᱟᱹᱴᱤᱡ ᱛᱟᱞᱟᱝ ᱵᱟᱨ ᱯᱮ ᱠᱟᱛᱷᱟ ᱥᱚᱨᱴ ᱛᱮᱵᱚᱱ ᱟᱸᱡᱚᱢ ᱧᱚᱜᱟᱵᱚᱱ, ᱤᱱᱟᱹ ᱯᱚᱨᱮ ᱦᱟᱱᱛᱮ ᱵᱟᱹᱲᱛᱤ ᱵᱚᱱ ᱠᱟᱛᱷᱟᱜᱼᱟ᱾ ᱛᱚᱵᱮ ᱫᱮᱞᱟ ᱚᱱᱟ ᱵᱷᱤᱰᱤᱭᱳ ᱵᱚᱱ ᱧᱮᱞ ᱧᱚᱜ ᱠᱟᱜ ᱞᱮᱜᱮ᱾ ᱱᱚᱣᱟ ᱠᱚᱯᱛᱤᱯᱚᱫᱟ ᱥᱚᱵ ᱰᱤᱵᱷᱤᱡᱚᱱ ᱨᱮᱱ ᱥᱟᱱᱟᱢ ᱯᱟᱨᱜᱟᱱᱟ ᱠᱚ, ᱥᱟᱱᱟᱢ ᱢᱟᱹᱡᱷᱤ ᱠᱚ ᱟᱨ ᱢᱟᱹᱡᱷᱤ ᱦᱚᱯᱚᱱ ᱠᱚ, ᱱᱚᱣᱟ 84 ᱯᱤᱲ ᱯᱟᱨᱜᱟᱱᱟ ᱦᱟᱜ ᱯᱟᱹᱴᱭᱟᱹ ᱨᱮᱵᱚ ᱫᱩᱲᱩᱵ ᱟᱠᱟᱱᱟ᱾ ᱤᱧ ᱯᱟᱦᱴᱟ ᱠᱷᱚᱱ ᱟᱨ ᱫᱩᱦᱲᱟᱹ ᱥᱟᱹᱜᱩᱱ ᱫᱟᱨᱟᱢ ᱟᱨ ᱡᱚᱛᱚ ᱠᱚᱜᱮ ᱡᱚᱦᱟᱨ᱾ ᱟᱵᱚ ᱧᱩᱛᱩᱢ ᱨᱮ ᱠᱮᱥ ᱟᱠᱟᱫ, ᱡᱮᱞᱮᱢ ᱪᱟᱞᱟᱜ ᱞᱟᱹᱜᱤᱫ ᱮ ᱢᱤᱛᱟᱹᱧ ᱠᱟᱱᱟ᱾ ᱟᱫᱚᱧ ᱢᱮᱛᱟᱭ ᱠᱟᱱᱟ, ᱴᱷᱤᱠ ᱜᱮᱭᱟ, ᱡᱮᱞᱤᱧ ᱪᱟᱞᱟᱜᱼᱟ᱾ ᱡᱮᱞ ᱫᱚ ᱚᱠᱚᱭ ᱵᱟᱠᱷᱨᱟ ᱢᱮᱱᱟᱜᱼᱟ? ᱟᱵᱚ ᱠᱚ ᱵᱟᱠᱷᱨᱟ ᱥᱮ ᱚᱠᱚᱭ ᱵᱟᱠᱷᱨᱟ? ᱚᱱᱟ ᱦᱚᱧ ᱢᱮᱛᱟ ᱫᱮᱭᱟ, ᱡᱮᱞ ᱢᱮᱱᱟᱜᱼᱟ ᱢᱟᱱᱮ ᱵᱮᱞ ᱦᱚᱸ ᱢᱮᱱᱟᱜ ᱜᱮᱭᱟ᱾ ᱡᱮᱞ ᱢᱮᱱᱟᱜ ᱠᱷᱟᱱ ᱵᱮᱞ ᱢᱮᱱᱟᱜᱼᱟ᱾ ᱛᱮᱦᱮᱧ ᱡᱮᱞᱮ ᱵᱷᱮᱡᱟᱭᱤᱧᱟ, ᱠᱷᱟᱹᱞᱤ ᱠᱷᱟᱹᱞᱤ ᱛᱮ ᱜᱟᱯᱟ ᱚᱰᱚᱠ ᱠᱟᱛᱮ ᱚᱠᱟᱛᱮ ᱪᱟᱞᱟᱜᱼᱟᱭ? ᱩᱱᱟᱹᱜ ᱡᱮᱞᱤᱧ ᱵᱚᱨᱚᱣᱟᱜ ᱤᱧ ᱢᱮᱛᱟᱭ ᱠᱟᱱᱟ᱾ ᱡᱮᱞ ᱵᱚᱛᱚᱨᱚᱜ ᱦᱚᱲ ᱫᱚᱧ ᱵᱟᱝ ᱠᱟᱱᱟ᱾ ᱛᱮᱦᱮᱧ ᱟᱡ ᱮ ᱠᱮᱥ ᱠᱮᱜᱼᱟ, ᱟᱡ ᱢᱚᱱ ᱠᱩᱥᱤ ᱠᱮᱥ ᱠᱮᱜᱼᱟᱭ᱾ ᱵᱟᱝᱟ, ᱠᱮᱥ ᱠᱟᱛᱮ ᱟᱵᱚᱭ ᱵᱚᱨᱚ ᱦᱚᱪᱚ ᱵᱚᱱᱟ᱾ ᱛᱷᱟᱱᱟ ᱚᱠᱚᱭ ᱞᱟᱹᱜᱤᱫ? ᱟᱵᱚ ᱠᱚ ᱞᱟᱹᱜᱤᱫ᱾ ᱛᱷᱟᱱᱟ ᱥᱟᱜᱽᱨᱟᱢ, ᱟᱨ ᱢᱤᱫᱴᱟᱝ ᱦᱩᱭᱩᱜ ᱠᱟᱱᱟᱭ ᱢᱟᱫᱷᱚᱵ, ᱟᱨ ᱢᱤᱫᱴᱟᱝ ᱱᱤᱢᱟᱹᱭ᱾ ᱩᱱᱠᱩ ᱯᱮ ᱦᱚᱲ ᱛᱮ ᱟᱵᱚ ᱱᱤᱛᱚᱜ ᱱᱩᱱᱟᱹᱜ ᱦᱚᱲ, ᱱᱩᱱᱟᱹᱜ ᱜᱟᱱ ᱯᱟᱨᱜᱟᱱᱟ ᱛᱮᱦᱮᱧ ᱵᱚ ᱫᱩᱲᱩᱵ ᱟᱠᱟᱱᱟ᱾ ᱩᱱᱠᱩ ᱯᱮ ᱦᱚᱲ ᱵᱟᱵᱚ ᱡᱚᱵᱚ ᱫᱟᱲᱮᱭᱟᱠᱚ ᱠᱟᱱᱟ᱾ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱤᱫᱴᱟᱝ ᱵᱤᱪᱟᱹᱨ ᱫᱷᱟᱨᱟ ᱠᱟᱱᱟ, ᱚᱱᱟ ᱫᱚ ᱨᱮᱡᱤᱥᱴᱨᱮᱥᱚᱱ ᱚᱞ ᱛᱚᱞ ᱫᱚ ᱵᱟᱭ ᱫᱚᱨᱠᱟᱨᱟ᱾ ᱚᱠᱚᱭ ᱡᱩᱫᱤ ᱢᱟᱹᱡᱷᱤ ᱯᱟᱨᱜᱟᱱᱟ ᱦᱟᱜ ᱨᱟᱭᱨᱤᱛ ᱨᱮ ᱢᱮᱱᱟᱭᱟ, ᱩᱱᱤ ᱫᱚ ᱢᱟᱹᱡᱷᱤ ᱯᱟᱨᱜᱟᱱᱟ ᱢᱚᱦᱚᱞ ᱨᱮᱜᱮ ᱢᱮᱱᱟᱭᱟ, ᱚᱱᱟ ᱥᱟᱞᱟᱜ ᱡᱚᱲᱟᱣ ᱢᱮᱱᱟᱭᱟ᱾ ᱡᱩᱫᱤ ᱢᱟᱹᱡᱷᱤ ᱯᱟᱨᱜᱟᱱᱟ ᱢᱚᱦᱚᱞ ᱨᱮᱭᱟᱜ ᱠᱟᱛᱷᱟ ᱵᱟᱭ ᱵᱟᱛᱟᱣᱟ, ᱩᱱᱤ ᱫᱚ ᱱᱩᱜᱼᱩ ᱱᱩᱠᱩ ᱥᱟᱜᱽᱨᱟᱢ ᱞᱮᱠᱟᱱ ᱵᱤᱴᱞᱟᱹᱦᱟ ᱠᱟᱱᱟᱭ᱾ ᱩᱱᱤ ᱫᱚ ᱵᱷᱟᱨᱚᱛ ᱠᱮᱭᱟ ᱵᱚᱱ ᱡᱮ ᱚᱸᱰᱮ ᱠᱚ ᱜᱟᱞᱢᱟᱨᱟᱣ ᱠᱚ ᱡᱮ ᱵᱮᱞ ᱫᱟᱜ ᱛᱮ ᱦᱟᱺᱰᱤ ᱵᱚᱸᱜᱟ ᱢᱟ ᱠᱟᱹᱢᱤ ᱢᱟ ᱦᱩᱭ ᱥᱟᱹᱛ ᱟᱠᱟᱱᱟ, ᱢᱮᱱᱠᱷᱟᱱ ᱠᱮᱥ ᱠᱮᱯᱮᱥ ᱤᱫᱤ ᱠᱟᱛᱮ ᱱᱟᱜ ᱠᱟᱛᱷᱟ ᱨᱟᱠᱟᱵ ᱟᱠᱟᱱᱟ᱾ ᱛᱚ ᱟᱹᱞᱤᱧᱟᱜ ᱩᱭᱦᱟᱹᱨ ᱡᱮ ᱥᱮᱸᱜᱮᱞ ᱚᱵᱷᱤᱡᱟᱱ ᱡᱮᱛᱮ ᱠᱤ ᱠᱟᱹᱢᱤ ᱠᱚᱲᱟ ᱠᱚ ᱡᱷᱚᱛᱚᱣᱟᱜ ᱴᱷᱤᱠ ᱜᱮ ᱠᱟᱹᱢᱤ ᱦᱩᱭᱩᱜ ᱠᱟᱱᱟ, ᱡᱮ ᱟᱵᱚ ᱴᱚᱞᱟ ᱨᱮ ᱠᱤ ᱟᱹᱛᱩ ᱥᱟᱶᱛᱟ ᱴᱚᱞᱟ ᱨᱮ ᱡᱮ ᱵᱷᱟᱲᱮᱭᱟ ᱢᱟᱱᱮ ᱢᱤᱢᱤᱫᱴᱟᱝ ᱥᱤᱠᱠᱷᱤᱛ ᱦᱚᱲ ᱫᱚᱨᱠᱟᱨ ᱦᱚᱸ ᱦᱩᱭᱩᱜ ᱠᱟᱱᱟ, ᱚᱱᱟ ᱥᱟᱞᱟᱜ ᱛᱮ ᱩᱱᱠᱩ ᱟᱹᱭᱩᱨ ᱦᱚᱸ ᱫᱚᱨᱠᱟᱨ ᱠᱟᱱᱟ᱾ ᱟᱨ ᱩᱱᱠᱩ ᱫᱩᱲᱩᱵ ᱢᱤᱫ ᱠᱟᱛᱮᱫ ᱱᱟᱭᱟᱜ ᱱᱟᱯᱟᱭᱟᱜ ᱵᱟᱹᱲᱤᱡᱟᱜ ᱠᱚ ᱚᱱᱟ ᱠᱚ ᱜᱟᱞᱢᱟᱨᱟᱣ ᱛᱩᱞᱟᱹ ᱡᱚᱠᱷᱟ ᱠᱟᱛᱮᱫ ᱱᱤᱛᱚᱜ ᱞᱮᱠᱟᱱᱟᱜ ᱥᱤᱪᱩᱭᱮᱥᱚᱱ ᱨᱮ ᱚᱠᱟ ᱞᱮᱠᱟ ᱞᱟᱹᱲᱦᱟᱹᱭ ᱦᱩᱭᱩᱜᱼᱟ, ᱚᱱᱟ ᱠᱚ ᱵᱷᱟᱹᱜᱤ ᱪᱚᱨᱪᱟ ᱛᱮ ᱪᱟᱞᱟᱜ ᱠᱟᱱᱟ᱾ ᱚᱱᱟ ᱠᱚᱦᱚᱸ ᱟᱹᱰᱤ ᱵᱷᱟᱹᱜᱤᱭᱟᱱ ᱠᱟᱛᱷᱟ ᱠᱟᱱᱟ᱾ ᱛᱟᱨᱯᱚᱨᱮ ᱡᱮ ᱢᱟᱱᱮ ᱟᱹᱛᱩ ᱴᱚᱞᱟ ᱨᱮᱱ ᱦᱚᱲ ᱡᱩᱫᱤ ᱵᱟᱠᱚ ᱥᱤᱠᱠᱷᱤᱛᱚᱜᱼᱟ, ᱮᱱᱠᱷᱟᱱ ᱢᱟᱱᱮ ᱦᱚᱲ ᱡᱮ ᱵᱷᱟᱲᱮᱭᱟ ᱡᱟᱦᱟᱸᱴᱟᱝ ᱨᱟᱞᱤ ᱴᱟᱜᱮ ᱦᱩᱭᱮᱱ, ᱟᱨ ᱵᱟᱝᱠᱷᱟᱱ ᱡᱟᱦᱟᱸ ᱴᱚᱞᱟ ᱨᱮᱜᱮ ᱢᱤᱫᱴᱮᱡ ᱦᱟᱥᱟ ᱠᱚ ᱨᱮᱡ ᱦᱚᱪᱚᱜ ᱠᱟᱱᱟ ᱠᱚ, ᱟᱨ ᱵᱟᱝᱠᱷᱟᱱ ᱡᱟᱦᱟᱸᱭᱟᱜ ᱜᱮ ᱢᱤᱫ ᱦᱚᱲ ᱚᱥᱩᱵᱤᱫᱷᱟ ᱠᱚ ᱯᱟᱲᱟᱣ ᱠᱟᱱᱟ ᱠᱚ, ᱢᱮᱱᱫᱚ ᱱᱚᱝᱠᱟ ᱱᱟᱦᱟᱪᱟᱨ ᱮᱢᱟᱱᱟᱜ ᱠᱚ ᱠᱤ ᱜᱚᱡ ᱜᱚᱯᱚᱡᱟᱜ ᱠᱚ, ᱚᱱᱟ ᱠᱚ ᱪᱮᱛᱟᱱ ᱨᱮ ᱵᱤᱥᱛᱤ ᱫᱷᱮᱭᱟᱱᱟᱜ ᱠᱟᱱᱟ ᱠᱚ᱾ ᱡᱮᱢᱚᱱ ᱥᱮᱸᱜᱮᱞ ᱚᱵᱷᱤᱡᱟᱱ ᱨᱮᱱ ᱢᱟᱱᱮ ᱢᱤᱫᱴᱤᱡ ᱴᱚᱞᱟ ᱨᱮᱱ ᱦᱩᱭᱮᱱ ᱵᱟᱝ, ᱱᱚᱝᱠᱟ 10-15ᱴᱤ ᱴᱚᱞᱟ ᱨᱮᱱ, ᱱᱚᱝᱠᱟ ᱴᱳᱴᱟᱞ ᱴᱚᱞᱟᱴᱟ ᱜᱮᱠᱚ ᱥᱟᱯᱳᱨᱴ ᱠᱟᱱᱟ, ᱚᱱᱟ ᱢᱟ ᱵᱟᱝ ᱠᱟᱱᱟ᱾ ᱛᱚ ᱡᱟᱦᱟᱸ ᱜᱮ ᱢᱟᱱᱮ ᱢᱤᱫᱴᱮᱱ ᱴᱚᱞᱟ ᱠᱷᱚᱱ ᱢᱤᱢᱤᱫ ᱦᱚᱲ ᱠᱚ ᱥᱟᱯᱳᱨᱴ ᱠᱟᱱ ᱨᱮᱦᱚᱸ ᱟᱹᱰᱤ ᱠᱷᱩᱥᱤ ᱠᱟᱛᱷᱟ ᱠᱟᱱᱟ, ᱡᱮᱦᱮᱛᱩ ᱢᱟᱱᱮ ᱥᱚᱨᱴ ᱴᱟᱭᱤᱢ ᱨᱮ ᱵᱤᱦᱟᱹᱣ ᱠᱤ ᱱᱮᱰᱟ 10-15 ᱫᱤᱱ ᱵᱷᱤᱛᱤᱨ ᱱᱮᱰᱟ ᱜᱚᱸᱰᱟ ᱠᱟᱛᱮ ᱩᱱᱠᱩ ᱵᱤᱥᱛᱤ ᱠᱷᱚᱱᱟᱜ ᱵᱤᱥᱛᱤ ᱰᱷᱮᱨ ᱦᱚᱲ ᱠᱚ ᱥᱟᱯᱲᱟᱜ ᱠᱟᱱ ᱛᱟᱠᱚ, ᱚᱱᱟ ᱵᱤᱨᱳᱫᱷ ᱥᱚᱫᱚᱨᱮᱜᱼᱟ ᱠᱚ, ᱟᱹᱰᱤ ᱱᱟᱯᱟᱭ ᱨᱮᱭᱟᱜ ᱠᱟᱛᱷᱟ ᱠᱟᱱ ᱜᱮᱭᱟ᱾ ᱟᱨ ᱱᱚᱣᱟ ᱫᱷᱚᱨᱚᱢ ᱠᱚ ᱠᱳᱰ ᱠᱚ ᱵᱟᱠᱷᱨᱟ ᱛᱮ ᱦᱩᱭᱮᱱ ᱠᱤ ᱚᱞ ᱪᱤᱠᱤ ᱵᱟᱠᱷᱨᱟ ᱛᱮ ᱦᱩᱭᱮᱱ, ᱚᱱᱟ ᱠᱚᱛᱮ ᱟᱹᱰᱤ ᱵᱷᱟᱹᱜᱤ ᱠᱟᱹᱢᱤ ᱠᱟᱱᱟ᱾ ᱚᱱᱟ ᱯᱟᱦᱴᱟ ᱠᱷᱚᱱ ᱟᱹᱞᱤᱧ ᱫᱚ ᱥᱟᱨᱦᱟᱣ ᱜᱮ᱾ ᱵᱟᱹᱠᱤ ᱦᱩᱭᱱᱟ ᱱᱩᱠᱩ ᱢᱟᱹᱡᱷᱤ ᱯᱟᱨᱜᱟᱱᱟ ᱟᱨ ᱱᱤᱛᱚᱜ ᱚᱱᱟ ᱥᱟᱞᱠᱷᱟᱱ ᱢᱩᱨᱢᱩ ᱵᱟᱝ ᱥᱮᱸᱜᱮᱞ ᱚᱵᱷᱤᱡᱟᱱᱟᱜ ᱥᱤᱥᱴᱮᱢᱮᱴᱤᱠ ᱱᱟᱦᱟᱜ ᱱᱤᱛᱚᱜ ᱵᱷᱮᱯᱮᱜᱮᱫ ᱧᱮᱞᱚᱜ ᱠᱟᱱᱟ᱾ ᱢᱮᱱᱫᱚ ᱦᱳᱭᱛᱳ ᱩᱱᱠᱩ ᱱᱚᱣᱟ ᱵᱟᱠᱚ ᱜᱟᱞᱢᱟᱨᱟᱣ ᱤᱫᱤᱜᱼᱟ ᱠᱚ ᱡᱮ ᱚᱠᱟ ᱫᱚ ᱵᱟᱹᱲᱤᱡᱟ, ᱚᱠᱟ ᱫᱚ ᱵᱮᱥᱟ, ᱫᱮ ᱡᱟᱦᱟᱱᱟᱜ ᱜᱮ ᱢᱤᱫᱴᱤᱡ ᱜᱚᱴᱟᱞᱟᱵᱚᱱ᱾ ᱥᱮᱸᱜᱮᱞ ᱚᱵᱷᱤᱡᱟᱱ ᱦᱚᱸ ᱱᱤᱡᱮ ᱠᱚ ᱢᱚᱱᱮ ᱠᱟᱛᱮᱫ ᱢᱟᱨᱟᱝ ᱢᱟᱨᱟᱝ ᱠᱟᱛᱷᱟ ᱠᱚ ᱨᱚᱲ ᱠᱟᱱᱟ ᱠᱚ, ᱟᱠᱚᱨᱮᱱ ᱢᱟᱱᱮ ᱡᱮᱛᱮ ᱠᱤ ᱠᱚ ᱱᱟᱜ ᱠᱚ ᱠᱟᱹᱢᱤ ᱠᱟᱱᱟ ᱠᱚ ᱩᱱᱠᱩ ᱠᱚᱲᱟ ᱠᱚ, ᱡᱮ ᱢᱟᱹᱡᱷᱤ ᱯᱟᱨᱜᱟᱱᱟ ᱨᱮᱱ ᱦᱚᱸ ᱡᱚᱛᱚ ᱜᱮ ᱢᱟᱨᱟᱝ ᱢᱟᱨᱟᱝ ᱢᱚᱱᱮ ᱠᱟᱛᱮ, ᱦᱮᱸ, ᱟᱞᱮᱭᱟᱜ ᱟᱹᱭᱤᱱ ᱢᱟᱹᱭᱤᱱ ᱢᱮᱱᱟᱜᱼᱟ, ᱚᱠᱚᱭ ᱦᱟᱹᱱᱠᱩ ᱦᱚᱸᱠᱚ ᱢᱮᱱᱟ ᱟᱞᱮᱭᱟᱜ ᱟᱹᱭᱤᱱ ᱢᱟᱹᱭᱤᱱ ᱢᱮᱱᱟᱜᱼᱟ, ᱚᱠᱚᱭ ᱱᱚᱝᱠᱟ ᱢᱮᱱ ᱠᱟᱛᱮ ᱟᱠᱚ ᱠᱷᱟᱹᱞᱤ ᱦᱟᱨ ᱴᱟᱭᱤᱢ ᱜᱮᱠᱚ ᱛᱩᱯᱩᱜ ᱠᱟᱱᱟ ᱠᱚ᱾ ᱚᱱᱟ ᱠᱚᱨᱮ ᱦᱟᱺᱰᱤ ᱵᱚᱸᱜᱟ ᱛᱮ ᱱᱟᱦᱟᱜ ᱵᱤᱥᱛᱤ ᱱᱟᱦᱟᱜ ᱠᱚ ᱠᱚᱱᱴᱨᱳᱵᱷᱟᱨᱥᱤ ᱨᱟᱠᱟᱵ ᱠᱟᱱᱟ ᱥᱟᱞᱠᱷᱟᱱ ᱢᱩᱨᱢᱩ ᱚᱵᱷᱤᱡᱟᱱ, ᱡᱮ ᱱᱚᱣᱟ ᱠᱷᱟᱹᱛᱤᱨ ᱯᱨᱟᱭ ᱵᱟᱠᱚ ᱠᱩᱥᱤᱭᱟᱭ ᱠᱟᱱᱟ ᱡᱮ ᱩᱱᱤ ᱦᱟᱺᱰᱤ ᱵᱚᱸᱜᱟᱭ ᱵᱚᱱᱫᱮᱡ ᱠᱷᱟᱹᱛᱤᱨ᱾ ᱟᱨ ᱢᱟᱹᱡᱷᱤ ᱯᱟᱨᱜᱟᱱᱟ ᱥᱤᱥᱴᱮᱢ ᱦᱚᱸ ᱤᱱᱟᱹᱜᱮ ᱧᱟᱢ ᱠᱟᱱᱟ ᱡᱮ ᱟᱵᱚ ᱫᱚ ᱦᱟᱺᱰᱤ ᱪᱚᱰᱚᱨ ᱵᱟᱵᱚᱱ ᱵᱟᱹᱜᱤᱭᱟ ᱢᱮᱱᱛᱮ᱾ ᱛᱚ ᱥᱤᱥᱴᱮᱢ ᱫᱚ ᱱᱚᱣᱟ ᱠᱟᱱᱟ᱾ ᱛᱚ ᱟᱹᱞᱤᱧᱟᱜ ᱩᱭᱦᱟᱹᱨ ᱛᱮ ᱡᱮ ᱦᱟᱺᱰᱤ ᱵᱚᱸᱜᱟ ᱵᱟᱱᱟ ᱦᱚᱲ ᱴᱷᱮᱱ ᱜᱮ ᱫᱳᱥ ᱢᱮᱱᱟᱜᱼᱟ, ᱢᱟᱹᱡᱷᱤ ᱯᱟᱨᱜᱟᱱᱟ ᱥᱤᱥᱴᱮᱢ ᱨᱮᱦᱚᱸ ᱢᱮᱱᱟᱜᱼᱟ, ᱥᱮᱸᱜᱮᱞ ᱚᱵᱷᱤᱡᱟᱱ ᱴᱷᱮᱱ ᱦᱚᱸ ᱢᱮᱱᱟᱜᱼᱟ᱾ ᱪᱮᱫ ᱞᱮᱠᱟᱨᱮ? ᱯᱨᱚᱠᱩᱛᱚ ᱨᱮ ᱡᱩᱫᱤ ᱟᱢ ᱦᱟᱺᱰᱤ ᱪᱚᱰᱚᱨᱮᱢ ᱵᱚᱱᱫᱮᱜᱼᱟ, ᱢᱮᱱᱫᱚ ᱦᱟᱺᱰᱤ ᱵᱚᱸᱜᱟᱢ ᱵᱚᱱᱫᱮᱜᱼᱟ, ᱦᱟᱺᱰᱤ ᱧᱩ ᱠᱟᱛᱮᱫ ᱦᱚᱲ ᱠᱚᱠᱚ ᱵᱩᱞᱩᱜ ᱠᱟᱱᱟ ᱠᱚ, ᱢᱟᱛᱟᱞᱚᱜ ᱠᱟᱱᱟ ᱠᱚ, ᱟᱨ ᱵᱟᱝ ᱴᱷᱤᱠ ᱥᱟᱹᱦᱤ ᱨᱟᱥᱛᱟ ᱛᱮ ᱵᱟᱠᱚ ᱪᱟᱞᱟᱜ ᱠᱟᱱᱟ, ᱮᱱᱠᱷᱟᱱ ᱦᱟᱺᱰᱤ ᱵᱚᱸᱜᱟ ᱵᱚᱸᱫᱽ ᱠᱷᱟᱱ ᱫᱚ ᱱᱚᱝᱠᱟ ᱵᱚᱱᱫᱽ ᱦᱩᱭᱩᱜ ᱫᱚᱨᱠᱟᱨ ᱡᱮ ᱟᱹᱠᱷᱨᱤᱧ ᱢᱟᱹᱠᱷᱨᱤᱧ ᱦᱚᱸ ᱵᱚᱱᱫᱚᱜ ᱫᱚᱨᱠᱟᱨ᱾ ᱟᱨ ᱟᱹᱛᱩ ᱴᱚᱞᱟ ᱨᱮ ᱦᱟᱺᱰᱤ ᱵᱷᱟᱹᱴᱤ ᱦᱩᱭᱮᱱ, ᱠᱤ ᱦᱟᱴ ᱵᱟᱡᱟᱨ ᱨᱮ ᱦᱟᱺᱰᱤ ᱵᱷᱟᱹᱴᱤ ᱦᱩᱭᱮᱱ, ᱟᱨ ᱵᱟᱝ ᱯᱟᱹᱣᱨᱟᱹ ᱵᱷᱟᱹᱴᱤ ᱦᱩᱭᱮᱱ, ᱟᱹᱛᱩ ᱴᱚᱞᱟ ᱨᱮ ᱯᱟᱹᱣᱨᱟᱹ ᱵᱷᱟᱹᱴᱤ ᱦᱩᱭᱮᱱ, ᱡᱩᱫᱤ ᱚᱱᱟ ᱟᱹᱛᱩᱴᱟᱜ ᱜᱮ ᱡᱟᱠᱟᱛ ᱡᱩᱫᱤ ᱵᱚᱱᱫᱽ ᱦᱩᱭ ᱫᱟᱲᱮᱭᱟᱜᱼᱟ, ᱮᱱᱠᱷᱟᱱ ᱦᱟᱺᱰᱤ ᱪᱚᱰᱚᱨ ᱦᱚᱸ ᱵᱟᱹᱜᱤᱭᱟ ᱠᱚ᱾ ᱥᱤᱥᱴᱮᱢ ᱫᱚ ᱱᱚᱣᱟ᱾ ᱟᱨ ᱢᱟᱹᱡᱷᱤ ᱯᱟᱨᱜᱟᱱᱟ ᱥᱤᱥᱴᱮᱢ ᱨᱮ ᱟᱹᱞᱤᱧ ᱞᱟᱹᱭᱟᱞᱤᱧ, ᱦᱟᱺᱰᱤ ᱪᱚᱰᱚᱨ ᱡᱩᱫᱤ ᱟᱵᱚᱣᱟᱜ ᱥᱟᱶᱛᱟ ᱨᱮ ᱦᱟᱺᱰᱤ ᱵᱚᱸᱜᱟ ᱡᱚᱛᱚ ᱠᱷᱚᱱᱟᱜ ᱢᱟᱨᱟᱝ ᱡᱤᱱᱤᱥ ᱠᱟᱱᱟ᱾ ᱟᱨ ᱟᱹᱞᱤᱧ ᱦᱚᱸᱞᱤᱧ ᱯᱟᱹᱛᱭᱟᱹᱜ ᱠᱟᱱᱟ, ᱡᱟᱝ ᱵᱟᱦᱟ ᱴᱷᱮᱱ ᱦᱩᱭᱮᱱ, ᱜᱩᱡᱩᱜ ᱜᱩᱨᱩ ᱴᱷᱮᱱ, ᱢᱟᱱᱮ ᱡᱚᱱᱚᱢ ᱠᱷᱚᱱᱟᱜ ᱜᱩᱡᱩᱜ ᱫᱷᱟᱹᱨᱤᱡ ᱢᱤᱫ ᱦᱚᱲᱟᱜ ᱦᱟᱯᱲᱟᱢ ᱠᱚᱣᱟᱜ ᱦᱟᱺᱰᱤ ᱪᱚᱰᱚᱨ, ᱢᱟᱱᱮ ᱟᱵᱚᱣᱟᱜ ᱠᱟᱹᱢᱤ ᱟᱹᱜᱩ ᱠᱚ ᱵᱟᱭ ᱪᱟᱞᱟᱣ ᱫᱟᱲᱮᱭᱟᱜᱼᱟ᱾ ᱮᱱᱠᱷᱟᱱ ᱟᱹᱞᱤᱧ ᱱᱤᱱᱟᱹᱜ ᱢᱤᱫᱴᱟᱝ ᱥᱟᱸᱫᱮᱥ ᱮᱢ ᱥᱟᱱᱟ ᱞᱤᱧᱟ, ᱢᱟᱹᱡᱷᱤ ᱯᱟᱨᱜᱟᱱᱟ ᱢᱚᱦᱚᱞ ᱠᱚ, ᱟᱵᱚ ᱯᱨᱚᱠᱩᱛ ᱨᱮ ᱦᱟᱺᱰᱤ ᱵᱚᱱ ᱵᱚᱸᱜᱟᱭᱟ, ᱢᱟᱱᱟᱜ ᱠᱟᱱᱟ ᱵᱚᱱ, ᱟᱨ ᱡᱷᱚᱛᱚᱣᱟᱜ ᱦᱟᱺᱰᱤ ᱵᱮᱜᱚᱨ ᱵᱟᱭ ᱪᱟᱞᱟᱜ ᱛᱟᱵᱚᱱᱟ, ᱚᱱᱟ ᱦᱚᱸ ᱴᱷᱤᱠ ᱠᱟᱛᱷᱟ ᱠᱟᱱᱟ᱾ ᱮᱱᱠᱷᱟᱱ ᱵᱟᱯᱞᱟᱴᱟ ᱜᱮ ᱦᱩᱭᱮᱱ᱾ ᱚᱱᱟ ᱥᱛᱷᱟᱱ ᱨᱮ ᱟᱵᱚᱣᱟᱜ ᱦᱟᱺᱰᱤ ᱵᱚᱱ ᱵᱚᱸᱜᱟᱭᱟ᱾ ᱦᱟᱺᱰᱤ ᱵᱚᱱ ᱵᱚᱸᱜᱟᱭᱟ ᱢᱟᱱᱮ ᱫᱚ ᱢᱤᱫ ᱴᱩᱠᱩᱡ ᱦᱩᱭᱮᱱ, ᱵᱟᱨ ᱴᱩᱠᱩᱡ ᱦᱩᱭᱮᱱ, ᱦᱤᱥᱟᱹᱵ ᱨᱮ ᱡᱮᱛᱮ ᱜᱮ ᱢᱤᱫᱴᱤᱡ ᱪᱚᱰᱚᱨ ᱦᱤᱥᱟᱹᱵ ᱛᱮᱵᱚᱱ ᱵᱚᱸᱜᱟᱭᱟ᱾ ᱮᱱᱠᱷᱟᱱ ᱚᱱᱟ ᱵᱟᱯᱞᱟ ᱡᱟᱠᱟᱛ ᱨᱮ ᱩᱱᱟᱹᱜ ᱰᱷᱮᱨ ᱦᱟᱺᱰᱤ ᱡᱚᱦᱟᱨᱚᱜ ᱠᱟᱱᱟ, ᱠᱤ ᱵᱷᱟᱸᱰᱟᱱ ᱨᱮ ᱩᱱᱟᱹᱜ ᱰᱷᱮᱨ ᱦᱟᱺᱰᱤ ᱡᱚᱦᱟᱨᱚᱜ ᱠᱟᱱᱟ, ᱱᱚᱣᱟ ᱠᱚᱫᱚ ᱢᱟᱱᱮ ᱜᱟᱞᱢᱟᱨᱟᱣ ᱪᱮᱛᱟᱱ ᱨᱮ ᱵᱟᱝ ᱰᱤᱥᱠᱟᱥᱚᱜ ᱠᱟᱱᱟ ᱡᱮ ᱵᱟᱯᱞᱟ ᱨᱮ ᱩᱛᱨᱤ ᱵᱟᱵᱚᱱ ᱦᱟᱺᱰᱤᱭᱟ, ᱯᱮᱲᱟ ᱯᱟᱹᱲᱦᱟᱹ ᱠᱚ ᱩᱛᱨᱤ ᱵᱟᱵᱚᱱ ᱦᱟᱺᱰᱤᱭᱟ, ᱟᱨ ᱵᱷᱟᱸᱰᱟᱱ ᱨᱮ ᱦᱩᱭ, ᱵᱟᱯᱞᱟ ᱨᱮ ᱩᱛᱨᱤ ᱦᱟᱺᱰᱤ ᱵᱟᱵᱚᱱ ᱦᱟᱹᱨ ᱦᱚᱪᱚ ᱟᱠᱚᱣᱟ᱾ ᱡᱮᱦᱮᱛᱩ ᱟᱵᱚ ᱢᱟᱹᱡᱷᱤ ᱯᱟᱨᱜᱟᱱᱟ ᱥᱤᱥᱴᱮᱢ ᱠᱟᱱ ᱛᱟᱵᱚᱱᱟ, ᱟᱵᱚ ᱞᱮᱠ ᱵᱷᱟᱜᱽ ᱨᱮ ᱢᱤᱫ ᱫᱚ ᱢᱚᱬᱮ ᱦᱚᱲᱟᱜ ᱢᱚᱬᱮ ᱜᱚᱴᱟᱝ ᱦᱟᱺᱰᱤ, ᱞᱮᱠ ᱵᱷᱟᱜᱽ ᱨᱮ ᱫᱚ ᱢᱟᱱᱮ ᱵᱚᱸᱜᱟ ᱦᱟᱺᱰᱤ ᱵᱟᱫ ᱞᱮᱠ ᱵᱷᱟᱜᱽ ᱨᱮ ᱛᱤᱱᱟᱹᱜ ᱦᱟᱺᱰᱤ ᱢᱮᱱᱟᱜᱼᱟ, ᱤᱱᱟᱹᱜ ᱦᱟᱺᱰᱤ ᱜᱮ ᱦᱩᱭᱩᱜ ᱫᱚᱨᱠᱟᱨ, ᱚᱱᱟ ᱠᱷᱚᱱᱟᱜ ᱵᱟᱹᱲᱛᱤ ᱦᱟᱺᱰᱤ ᱫᱚ ᱟᱞᱚ ᱦᱩᱭᱩᱜ ᱫᱚᱨᱠᱟᱨ᱾ ᱪᱮᱫᱟᱜ ᱥᱮ ᱢᱤᱫᱴᱟᱝ ᱵᱟᱯᱞᱟ ᱪᱟᱵᱟᱜᱼᱟ 3 ᱫᱤᱱ ᱠᱤ 4 ᱫᱤᱱ, ᱟᱫᱚ ᱚᱱᱟ ᱡᱮᱛᱮ ᱜᱮ ᱯᱮᱲᱟ ᱦᱟᱺᱰᱤ ᱢᱤᱫᱴᱤᱡ ᱚᱲᱟᱜ ᱨᱮᱠᱚ ᱦᱟᱹᱨ ᱠᱟᱜᱼᱟ, ᱠᱤ ᱧᱩ ᱡᱚᱢ ᱦᱟᱺᱰᱤ ᱠᱚ ᱦᱟᱹᱨ ᱠᱟᱜᱼᱟ, ᱚᱸᱰᱮ ᱛᱟᱦᱮᱱ ᱦᱚᱲ, ᱢᱮᱱᱫᱚ ᱵᱟᱯᱞᱟ ᱦᱩᱭᱱᱟ 3 ᱢᱟᱦᱟ ᱠᱟᱹᱢᱤ, ᱢᱚᱱᱮ ᱠᱚᱨᱚ ᱮᱠᱡᱟᱢᱯᱚᱞ ᱤᱧ ᱮᱢᱮᱫ, ᱵᱟᱯᱞᱟ ᱢᱤᱫᱴᱟᱝ ᱪᱟᱵᱟᱜᱼᱟ 3 ᱢᱟᱦᱟ, ᱛᱚ ᱚᱱᱟ ᱦᱟᱺᱰᱤ ᱧᱩ ᱞᱟᱹᱜᱤᱫ ᱛᱮ ᱢᱟᱱᱮ 10 ᱫᱤᱱ ᱯᱟᱠᱟ ᱯᱟᱠᱤ ᱚᱸᱰᱮ ᱠᱚ ᱜᱤᱛᱤᱡ ᱫᱩᱲᱩᱵ ᱠᱟᱱᱟ ᱠᱚ, ᱚᱱᱟ ᱦᱟᱺᱰᱤ ᱟᱹᱣᱨᱤ ᱪᱟᱵᱟᱜ ᱵᱷᱳᱨ ᱱᱟ ᱚᱲᱟᱜ ᱨᱮ ᱠᱟᱹᱢᱤ ᱠᱚ ᱧᱮᱞᱮᱜᱼᱟ ᱥᱮ ᱟᱨ ᱚᱲᱟᱜ ᱨᱮᱭᱟᱜ ᱡᱟᱦᱟᱱᱟᱜ ᱠᱟᱹᱢᱤ ᱠᱚ ᱧᱮᱞᱮᱜᱼᱟ ᱥᱮ ᱱᱤᱡᱮ ᱜᱮ ᱠᱟᱹᱢᱤ ᱠᱟᱛᱮ ᱤᱱᱠᱚᱢᱮᱜᱼᱟ᱾ ᱚᱱᱟ ᱦᱟᱺᱰᱤ ᱟᱹᱣᱨᱤ ᱪᱟᱵᱟᱜ ᱵᱷᱳᱨ ᱚᱸᱰᱮ ᱡᱤᱠᱤ ᱫᱩᱲᱩᱵ ᱠᱚᱜ ᱠᱟᱱᱟ ᱠᱚ᱾ ᱡᱩᱫᱤ ᱚᱱᱟ ᱵᱟᱯᱞᱟ ᱨᱮ ᱢᱚᱬᱮ ᱦᱚᱲᱟᱜ ᱧᱩᱛᱩᱢ ᱞᱮᱠᱟᱱ ᱢᱮᱱᱟᱜᱼᱟ, ᱢᱚᱬᱮ ᱛᱤᱱᱟᱹᱜ ᱴᱩᱠᱩᱡ ᱱᱟᱜ ᱛᱟᱦᱮᱱ ᱠᱟᱱᱟ, ᱤᱱᱟᱹᱜ ᱴᱩᱠᱩᱡ ᱡᱩᱫᱤ ᱦᱟᱺᱰᱤ ᱥᱩᱢᱩᱝ ᱜᱮ ᱦᱟᱺᱰᱤᱜᱼᱟ ᱥᱮ, ᱮᱱᱠᱷᱟᱱ ᱢᱤᱫᱴᱤᱡ ᱵᱟᱯᱞᱟ ᱨᱮ ᱩᱱᱟᱹᱜ ᱦᱚᱲ ᱠᱚ ᱦᱤᱡᱩᱜᱼᱟ, ᱚᱱᱟ ᱤᱱᱟᱹ ᱴᱩᱠᱩᱡ ᱦᱟᱺᱰᱤ ᱧᱩ ᱛᱮᱫᱚ ᱯᱨᱟᱭ ᱵᱷᱩᱜᱳᱜ ᱞᱮᱠᱟ ᱦᱟᱺᱰᱤ ᱞᱮᱠᱷᱟᱱ ᱫᱚ ᱚᱠᱚᱭ ᱦᱚᱸ ᱵᱟᱠᱚ ᱵᱚᱞᱚᱜᱼᱟ᱾ ᱟᱨ ᱵᱟᱯᱞᱟ ᱟᱹᱣᱨᱤ ᱪᱟᱵᱟᱜ ᱛᱮᱜᱮ ᱦᱚᱲ ᱠᱚ ᱥᱟᱦᱟ ᱪᱟᱵᱟᱜ ᱟᱠᱚ, ᱟᱯᱟᱱ ᱟᱹᱯᱤᱱ ᱠᱟᱹᱢᱤ ᱨᱮᱜᱮ ᱠᱚ ᱧᱮᱞᱟ᱾ ᱪᱮᱫᱟᱜ ᱥᱮ ᱵᱟᱯᱞᱟᱜ ᱠᱟᱱᱟ ᱵᱚᱱ ᱥᱚᱛᱚ, ᱢᱚᱬᱮ ᱦᱚᱲ ᱤᱫᱤ ᱠᱟᱛᱮ ᱵᱚᱱ ᱵᱟᱯᱞᱟᱜ ᱠᱟᱱᱟ ᱥᱚᱛᱚ, ᱠᱤᱱᱛᱩ ᱛᱟᱨ ᱢᱟᱱᱮ ᱱᱩᱦᱮ ᱡᱮ ᱢᱤᱫᱴᱤᱡ ᱵᱟᱯᱞᱟ ᱨᱮ ᱟᱵᱚ 10-15 ᱫᱤᱱ ᱵᱚᱱ ᱡᱤᱠᱤ ᱫᱩᱲᱩᱵ ᱠᱚᱜᱼᱟ, ᱠᱤ ᱵᱷᱟᱸᱰᱟᱱᱚᱜ ᱠᱟᱱᱟ ᱵᱚᱱ ᱢᱮᱱᱛᱮ 10-15 ᱫᱤᱱ ᱡᱤᱠᱤ ᱫᱩᱲᱩᱵ ᱠᱚᱜᱼᱟ᱾ ᱤᱧ ᱫᱚ ᱵᱟᱹᱧ ᱢᱮᱱᱮᱜᱼᱟ, ᱩᱱᱠᱩ ᱢᱚᱬᱮ ᱦᱚᱲ ᱦᱟᱺᱰᱤ ᱵᱟ ᱡᱮᱛᱮ ᱜᱮ ᱯᱚᱫᱚᱵᱤ ᱨᱮ ᱢᱮᱱᱟᱜ ᱠᱚᱣᱟ, ᱢᱟᱹᱡᱷᱤ ᱢᱚᱬᱮ ᱦᱚᱲ ᱧᱩᱛᱩᱢᱟᱱ ᱦᱚᱲ ᱠᱚ, ᱩᱱᱠᱩ ᱦᱟᱺᱰᱤ ᱯᱟᱹᱣᱨᱟᱹ ᱵᱟᱠᱚ ᱧᱩᱭᱟ, ᱢᱟᱱᱮ ᱫᱚ ᱚᱸᱰᱮ ᱠᱟᱹᱢᱤ ᱪᱟᱵᱟᱭᱮᱱᱟ, ᱵᱟᱥ ᱩᱱᱠᱩᱣᱟᱜ ᱟᱠᱚ ᱠᱟᱹᱢᱤ ᱨᱮᱠᱚ ᱧᱮᱞ ᱠᱮᱜᱼᱟ, ᱠᱟᱹᱢᱤ ᱨᱮᱠᱚ ᱧᱮᱞ ᱠᱮᱜᱼᱟ ᱡᱮ ᱩᱱᱠᱩ ᱠᱚ ᱢᱮᱱᱟ ᱠᱚ, ᱵᱟᱝ, ᱟᱞᱮ ᱫᱚ ᱱᱚᱣᱟ ᱦᱟᱺᱰᱤ ᱟᱞᱮ ᱵᱟᱞᱮ ᱧᱩᱭᱟ, ᱟᱞᱮ ᱢᱟ ᱯᱮ ᱫᱤᱱ ᱨᱮᱜᱮ ᱵᱟᱯᱞᱟ ᱪᱟᱵᱟᱜ ᱠᱟᱱ ᱛᱟᱞᱮᱭᱟ, ᱟᱞᱮ ᱱᱚᱜᱼᱚᱭ ᱞᱮ ᱠᱟᱹᱢᱤ ᱡᱚᱝᱟᱜ ᱠᱟᱱᱟᱞᱮ᱾ ᱠᱤᱱᱛᱩ ᱟᱯᱮ ᱫᱚᱯᱮ ᱩᱭᱦᱟᱹᱨ ᱟᱠᱟᱫᱼᱟ, ᱢᱟᱨᱟᱝ ᱢᱟᱨᱟᱝ ᱦᱚᱲ ᱯᱮ ᱵᱮᱱᱟᱣ ᱟᱠᱟᱱᱟ, ᱢᱟᱨᱟᱝ ᱢᱟᱨᱟᱝ ᱨᱚᱲ ᱠᱷᱟᱹᱛᱤᱨ ᱛᱮᱜᱮ ᱱᱟᱦᱟᱜ ᱯᱨᱟᱭ ᱠᱚ ᱢᱟᱨᱟᱝ ᱯᱚᱫᱽ ᱨᱮᱠᱚ ᱫᱚᱦᱚ ᱟᱠᱟᱫ ᱯᱮᱭᱟ᱾ ᱟᱯᱮᱭᱟᱜ ᱩᱭᱦᱟᱹᱨ ᱥᱚᱠᱛᱤ ᱰᱷᱮᱨ ᱜᱮ ᱠᱷᱟᱹᱛᱤᱨ ᱛᱮ ᱟᱯᱮᱭᱟᱜ ᱠᱟᱹᱢᱤ ᱯᱮ ᱪᱟᱵᱟ ᱠᱮᱜᱼᱟ, ᱟᱯᱮ ᱯᱮ ᱪᱟᱞᱟᱣᱮᱱᱟ᱾ ᱠᱤᱱᱛᱩ ᱵᱟᱹᱠᱤ ᱦᱚᱲ ᱱᱟᱦᱟᱜ ᱟᱵᱚ ᱟᱹᱛᱩ ᱨᱮᱱ ᱦᱚᱲ ᱦᱚᱯᱚᱱ ᱢᱮᱱᱟᱜ ᱠᱚᱫᱚ, ᱩᱱᱠᱩ ᱱᱟᱦᱟᱜ ᱡᱮᱛᱮ ᱠᱤ ᱱᱤᱡᱮᱨᱟᱜ ᱢᱟᱱᱮ ᱦᱟᱺᱰᱤ ᱯᱟᱹᱣᱨᱟᱹ ᱨᱮ ᱞᱟᱞᱚᱪ ᱨᱮ ᱢᱮᱱᱟᱜ ᱠᱚᱫᱚ, ᱩᱱᱠᱩ ᱦᱚᱲ ᱠᱚ ᱵᱟᱹᱠᱤ ᱞᱟᱹᱜᱤᱫ ᱫᱚ ᱟᱵᱚ ᱪᱮᱫ ᱵᱚᱱ ᱪᱤᱠᱟᱹᱭᱮᱫᱼᱟ? ᱵᱟᱥ ᱚᱸᱰᱮ ᱵᱚᱱ ᱜᱟᱹᱰᱤ, ᱚᱱᱟ ᱦᱟᱺᱰᱤ ᱵᱚᱱ ᱜᱟᱹᱰᱤ ᱦᱚᱪᱚ ᱠᱟᱠᱚ ᱠᱟᱱᱟ, ᱵᱟᱥ ᱚᱱᱟ ᱧᱩ ᱠᱟᱛᱮ ᱚᱸᱰᱮ ᱠᱚ ᱛᱟᱵᱮᱨ ᱵᱟᱲᱟᱜ ᱠᱟᱱᱟ᱾ ᱚᱱᱟ ᱪᱮᱛᱟᱱ ᱨᱮ ᱪᱮᱫ ᱪᱤᱠᱟᱹᱜ ᱠᱟᱱᱟ? ᱢᱚᱱᱮ ᱠᱚᱨᱚ ᱟᱵᱚ ᱛᱮᱦᱮᱧ ᱵᱟᱯᱞᱟ ᱪᱟᱵᱟᱭᱮᱱᱟ, ᱜᱟᱯᱟ ᱠᱷᱚᱱᱟᱜ ᱟᱵᱚ ᱢᱤᱫᱴᱟᱝ ᱡᱟᱦᱟᱱᱟᱜ ᱠᱟᱹᱢᱤ ᱨᱮᱵᱚᱱ ᱟᱬᱜᱚᱱᱟ, ᱱᱤᱛᱚᱜ ᱪᱟᱥᱵᱟᱥ ᱠᱟᱹᱢᱤ ᱠᱚᱨᱮ ᱦᱩᱭᱮᱱ, ᱡᱟᱦᱟᱱᱟᱜ ᱢᱤᱫᱴᱟᱝ ᱰᱮᱵᱷᱞᱚᱯᱢᱮᱱᱴ ᱠᱟᱹᱢᱤ ᱦᱩᱭᱮᱱ, ᱢᱟᱱᱮ ᱱᱤᱡᱮᱨᱟᱜ ᱞᱟᱹᱜᱤᱫ ᱜᱮ ᱦᱩᱭᱮᱱ, ᱵᱟᱝ ᱟᱹᱛᱩ ᱨᱮᱭᱟᱜ ᱦᱩᱭᱮᱱ, ᱛᱚ ᱡᱮᱦᱮᱛᱩ ᱚᱸᱰᱮ ᱵᱟᱯᱞᱟ ᱨᱮ ᱦᱟᱺᱰᱤ ᱢᱮᱱᱟᱜᱼᱟ, ᱢᱟᱱᱮ ᱫᱚ ᱟᱵᱚ ᱢᱟ ᱦᱟᱸᱜ ᱵᱚᱱ ᱪᱮᱫ ᱵᱚᱱ ᱠᱤᱥᱟᱹᱬ ᱵᱚᱱ ᱦᱩᱭᱩᱜ ᱠᱟᱱᱟ, ᱢᱮᱱᱫᱚ ᱠᱟᱹᱢᱤ ᱦᱚᱪᱚ ᱠᱚ, ᱮᱱᱠᱷᱟᱱ ᱜᱟᱯᱟ ᱫᱤᱱ ᱨᱮ ᱩᱱᱤ ᱦᱚᱲ ᱜᱮ ᱟᱵᱚ ᱵᱟᱵᱚᱱ ᱧᱟᱢ ᱟᱹᱜᱩ ᱫᱟᱲᱮᱭᱟᱭ ᱠᱟᱱᱟ ᱡᱮ ᱤᱧ ᱴᱷᱮᱱ ᱦᱤᱡᱩᱜ ᱢᱮ ᱠᱟᱹᱢᱤ᱾ ᱩᱱᱤ ᱦᱚᱸ ᱜᱟᱯᱟ ᱩᱱᱤ ᱦᱟᱺᱰᱤ ᱧᱩ ᱛᱮ ᱛᱟᱵᱮᱨ ᱵᱟᱲᱟᱜ ᱠᱟᱱᱟ᱾ ᱱᱚᱜᱼᱚ ᱱᱚᱣᱟ ᱠᱚ ᱥᱤᱥᱴᱮᱢ ᱡᱩᱫᱤ ᱢᱟᱹᱡᱷᱤ ᱯᱟᱨᱜᱟᱱᱟ ᱛᱩᱞᱟᱹᱣ ᱤᱫᱤᱭᱟᱭ ᱥᱮ, ᱟᱹᱰᱤ ᱵᱷᱟᱹᱜᱤ ᱠᱟᱛᱷᱟ ᱦᱩᱭᱩᱜᱼᱟ, ᱟᱹᱰᱤ ᱥᱟᱨᱦᱟᱣ ᱠᱟᱛᱷᱟ ᱦᱩᱭᱩᱜᱼᱟ᱾ ᱱᱚᱜᱼᱚ ᱱᱚᱣᱟ ᱡᱤᱱᱤᱥ ᱠᱚᱫᱚ ᱱᱚᱣᱟ ᱤᱭᱩᱴᱩᱵᱽ ᱫᱟᱨᱟᱭᱛᱮ ᱞᱟᱹᱭ ᱦᱩᱭᱩᱜ ᱠᱟᱱᱟ ᱡᱮ ᱢᱤᱫᱴᱟᱝ ᱵᱟᱯᱞᱟ ᱨᱮ ᱢᱚᱬᱮ ᱦᱚᱲᱟᱜ ᱠᱚ ᱢᱚᱬᱮ ᱜᱚᱴᱟᱝ ᱦᱟᱺᱰᱤ ᱢᱮᱱᱟᱜᱼᱟ, ᱤᱱᱟᱹ ᱦᱩᱲᱛᱮ ᱢᱤᱫᱴᱟᱝ ᱵᱟᱯᱞᱟ ᱨᱮ ᱦᱟᱺᱰᱤ ᱵᱷᱩᱜᱚᱞ ᱠᱟᱛᱮ ᱠᱚ ᱧᱩᱭ ᱠᱷᱟᱱ ᱫᱚ, ᱢᱟᱱᱮ ᱯᱷᱩᱲᱩᱜ ᱪᱩᱠᱲᱩᱡ ᱛᱮᱜᱮ ᱠᱚ ᱠᱩᱲᱟᱹᱜ ᱟᱠᱚ ᱟᱨ ᱚᱸᱰᱮ ᱧᱩ ᱦᱚᱸ ᱵᱟᱠᱚ ᱧᱩ ᱜᱩᱲᱫᱟᱹᱜᱼᱟ ᱠᱚ᱾ ᱟᱨ ᱡᱩᱫᱤ ᱚᱸᱰᱮ ᱯᱮᱲᱟ ᱦᱟᱺᱰᱤ, ᱢᱮᱱᱫᱚ ᱟᱵᱚ ᱡᱚᱛᱚ ᱦᱚᱲ ᱡᱮᱛᱮ ᱠᱤ ᱵᱟᱯᱞᱟᱜ ᱠᱟᱱᱟ ᱵᱚᱱ ᱥᱮ, ᱯᱨᱟᱭ ᱢᱚᱬᱮ ᱦᱚᱲᱟᱜ ᱴᱩᱠᱩᱡ ᱵᱟᱫ ᱠᱟᱛᱮ, ᱢᱮᱱᱫᱚ ᱢᱚᱬᱮ ᱡᱮ ᱟᱵᱚ ᱞᱮᱠ ᱵᱷᱟᱜᱽ ᱨᱮ ᱢᱮᱱᱟᱜᱼᱟ, ᱱᱚᱣᱟ ᱫᱚ ᱱᱚᱣᱟ ᱵᱟᱠᱷᱨᱟ, ᱦᱟᱱᱟ ᱫᱚ ᱦᱟᱱᱟ ᱵᱟᱠᱷᱨᱟ, ᱡᱮᱛᱮ ᱠᱤ ᱦᱟᱺᱰᱤ ᱢᱮᱱᱟᱜ ᱛᱚ, ᱚᱱᱟ ᱵᱟᱫ ᱟᱵᱚ ᱧᱮᱞᱟᱵᱚᱱ ᱢᱤᱱᱤᱢᱟᱢ 20-30 ᱴᱩᱠᱩᱡ ᱦᱟᱺᱰᱤ ᱚᱫᱷᱤᱠ ᱠᱚ ᱦᱟᱹᱨᱩᱜ ᱠᱟᱱᱟ᱾ ᱚᱱᱟ ᱦᱟᱺᱰᱤ ᱪᱟᱵᱟᱜ ᱛᱮᱫᱚ ᱱᱟᱠᱨᱟ ᱫᱤᱱ ᱞᱟᱜᱟᱜᱼᱟ ᱥᱮ᱾ ᱟᱹᱰᱤ ᱴᱚᱞᱟ ᱦᱚᱲ ᱡᱟᱦᱟᱸ ᱨᱮᱠᱚ ᱢᱤᱫᱴᱮᱱ ᱵᱟᱯᱞᱟ ᱨᱮ, ᱢᱟᱱᱮ ᱢᱤᱫ ᱪᱟᱸᱫᱚ ᱜᱟᱱ ᱠᱚ ᱵᱟᱯᱞᱟᱜᱼᱟ᱾ ᱟᱫᱚ ᱡᱟᱹᱥᱛᱤ ᱱᱚᱣᱟ ᱵᱷᱤᱰᱤᱭᱳ ᱨᱮ ᱵᱟᱝ ᱞᱟᱹᱭ ᱠᱟᱛᱮ, ᱟᱹᱞᱤᱧᱟᱜ ᱩᱭᱦᱟᱹᱨ ᱛᱮ ᱥᱮᱸᱜᱮᱞ ᱚᱵᱷᱤᱡᱟᱱ ᱱᱚᱜᱼᱚ ᱱᱟ ᱴᱚᱞᱟ ᱨᱮ ᱦᱟᱺᱰᱤ ᱟᱹᱠᱷᱨᱤᱧ ᱠᱚ, ᱴᱚᱞᱟ ᱨᱮ ᱦᱟᱺᱰᱤ ᱯᱟᱹᱣᱨᱟᱹ ᱟᱹᱠᱷᱨᱤᱧ ᱠᱚ, ᱱᱚᱣᱟ ᱠᱚ ᱵᱚᱱᱫᱷ ᱢᱮ᱾ ᱟᱨ ᱱᱚᱣᱟ ᱠᱚ ᱵᱚᱱᱫᱷ ᱞᱮᱠᱷᱟᱱ ᱚᱴᱳᱢᱮᱴᱤᱠ ᱦᱟᱺᱰᱤ ᱪᱚᱰᱚᱨ ᱦᱚᱸ ᱠᱤ ᱠᱚᱢ ᱤᱫᱤᱜᱼᱟ᱾ ᱥᱤᱠᱤᱛ ᱠᱚ ᱢᱟᱱᱮ ᱫᱚᱢ ᱟᱹᱛᱩ ᱨᱮ ᱱᱚᱣᱟ ᱠᱚ ᱯᱨᱚᱛᱷᱚᱢ ᱵᱟᱹᱜᱤ ᱦᱚᱪᱚ ᱠᱚᱢᱮ᱾ ᱟᱢ ᱡᱩᱫᱤ ᱢᱟᱱᱮ ᱴᱚᱞᱟᱴᱟ ᱜᱮ ᱦᱩᱭᱮᱱ, ᱫᱤᱥᱚᱢᱴᱟ ᱜᱮ ᱵᱚᱫᱚᱞ ᱥᱟᱱᱟᱭᱮᱫ ᱢᱮᱭᱟ, ᱯᱨᱚᱛᱷᱚᱢ ᱫᱚ ᱱᱚᱣᱟ ᱦᱟᱺᱰᱤ ᱟᱹᱠᱷᱨᱤᱧ ᱟᱨ ᱯᱟᱹᱣᱨᱟᱹ ᱟᱹᱠᱷᱨᱤᱧ ᱠᱚ ᱢᱤᱢᱤᱫᱴᱟᱝ ᱟᱹᱛᱩ ᱴᱳᱴᱟᱞᱤ ᱵᱚᱱᱫ ᱤᱫᱤ ᱢᱮ, ᱛᱚᱵᱮ ᱱᱟᱝ ᱜᱮ ᱦᱚᱲ ᱟᱢ ᱠᱚ ᱠᱩᱥᱤᱭᱟᱢᱟ᱾ ᱠᱷᱟᱹᱞᱤ ᱟᱢ ᱫᱚ ᱵᱚᱸᱜᱟ ᱵᱚᱸᱫᱟᱢ, ᱚᱱᱟ ᱫᱚ ᱵᱟᱝ ᱠᱟᱱᱟ᱾ ᱵᱚᱸᱜᱟ ᱵᱚᱸᱫ ᱞᱮᱠᱷᱟᱱ ᱜᱮ ᱡᱚᱛᱚ ᱠᱤᱪᱷᱩ ᱦᱩᱭᱩᱜᱼᱟ, ᱚᱱᱟ ᱫᱚ ᱟᱢ ᱨᱤᱯᱞᱟᱭ ᱜᱮᱢ ᱧᱟᱢᱟ, ᱮᱱᱛᱮ ᱨᱮᱦᱚᱸ ᱜᱮ ᱪᱮᱫ ᱦᱚᱸ ᱵᱟᱝ ᱪᱤᱠᱟᱹᱜᱼᱟ᱾ ᱛᱟᱨᱯᱚᱨᱮ ᱢᱟᱹᱡᱷᱤ ᱯᱟᱨᱜᱟᱱᱟ ᱥᱤᱥᱴᱮᱢ, ᱦᱟᱺᱰᱤ ᱵᱚᱸᱜᱟᱭ ᱯᱮ ᱢᱟᱱᱟ ᱫᱚ ᱵᱟᱝ, ᱦᱟᱺᱰᱤ ᱵᱚᱸᱜᱟᱭ ᱵᱚᱱ ᱢᱟᱱᱟ ᱫᱚ ᱵᱟᱝ, ᱢᱮᱱᱠᱷᱟᱱ ᱟᱵᱚ ᱯᱨᱚᱛᱷᱚᱢ ᱚᱱᱟ ᱵᱟᱯᱞᱟ ᱠᱚᱨᱮ ᱡᱮᱛᱮ ᱠᱤ ᱦᱟᱺᱰᱤ ᱞᱟᱠ ᱞᱟᱹᱠᱛᱤ ᱵᱟᱫ ᱦᱟᱺᱰᱤ ᱟᱞᱚ ᱦᱟᱹᱨᱩᱜ ᱢᱟ᱾ ᱟᱨ ᱟᱯᱮ ᱠᱚᱦᱚᱸ ᱟᱹᱛᱩ ᱢᱟᱹᱡᱷᱤ ᱤᱫᱤᱭᱟᱛᱮᱫ ᱜᱮ ᱴᱚᱞᱟ ᱠᱚᱨᱮ ᱦᱟᱺᱰᱤ ᱟᱹᱠᱷᱨᱤᱧ ᱵᱚᱱᱫᱚᱜ ᱫᱚᱨᱠᱟᱨ, ᱯᱟᱹᱣᱨᱟᱹ ᱵᱷᱟᱹᱴᱤ ᱦᱚᱸ ᱵᱚᱱᱫᱚᱜ ᱫᱚᱨᱠᱟᱨ᱾ ᱮᱸᱰᱮᱱᱟᱝ ᱜᱮ ᱴᱷᱤᱠ ᱨᱟᱥᱛᱟ ᱛᱮᱠᱚ ᱪᱟᱞᱟᱜᱼᱟ᱾ ᱵᱟᱝᱠᱷᱟᱱ ᱫᱚ ᱟᱵᱚ ᱡᱮᱛᱮ ᱠᱤ ᱢᱟᱹᱡᱷᱤ ᱦᱤᱥᱟᱹᱵ ᱛᱮ ᱢᱮᱱᱟᱜ ᱵᱚᱱᱟ, ᱠᱤ ᱢᱚᱬᱮ ᱦᱚᱲ ᱦᱤᱥᱟᱹᱵ ᱛᱮ ᱢᱮᱱᱟᱜ ᱵᱚᱱᱟ, ᱡᱮᱛᱮ ᱜᱮ ᱜᱮᱭᱟᱱ ᱟᱨᱡᱟᱣ ᱟᱠᱟᱫ ᱵᱚᱱ, ᱟᱵᱚ ᱫᱚ ᱱᱟᱦᱟᱜ ᱟᱜᱟᱢ ᱛᱮᱵᱚ ᱪᱟᱞᱟᱜ ᱟᱵᱚᱱ᱾ ᱟᱵᱚᱨᱮᱱ ᱦᱚᱲ ᱫᱚ ᱱᱚᱜᱼᱚ ᱱᱚᱝᱠᱟ ᱛᱟᱵᱮᱨ ᱵᱟᱲᱟᱜ ᱟᱠᱚ᱾ ᱟᱨ ᱡᱩᱢᱤᱫᱚᱜ ᱟᱢ ᱪᱤᱠᱟᱹᱛᱮ? ᱢᱤᱫ ᱦᱚᱲᱮ ᱵᱩᱡᱷᱟᱹᱣ ᱛᱚᱵᱮ ᱛᱚ ᱱᱟᱦᱟᱜ ᱩᱱᱤ ᱵᱮᱥ ᱨᱟᱥᱛᱟ ᱨᱮ ᱪᱟᱞᱟᱣ ᱠᱟᱛᱮ, ᱦᱳᱭ, ᱱᱚᱣᱟ ᱫᱚ ᱴᱷᱤᱠᱟᱜ ᱞᱮ ᱠᱟᱹᱢᱤ ᱠᱟᱱᱟ, ᱱᱚᱣᱟ ᱫᱚ ᱵᱷᱩᱞᱟᱜ ᱞᱮ ᱠᱟᱹᱢᱤ ᱠᱟᱱᱟ ᱢᱮᱱᱛᱮ᱾ ᱟᱫᱚ ᱟᱹᱞᱤᱧ ᱯᱟᱦᱴᱟ ᱛᱮ ᱱᱤᱱᱟᱹᱜ ᱛᱟᱦᱮᱸ ᱠᱟᱱᱟ᱾ ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ? ᱡᱩᱫᱤ ᱵᱟᱨ ᱦᱚᱲ ᱯᱟᱦᱴᱟ ᱛᱮ, ᱥᱮᱸᱜᱮᱞ ᱚᱵᱷᱤᱡᱟᱱ ᱯᱟᱦᱴᱟ ᱛᱮ ᱦᱩᱭᱮᱱ ᱟᱨ ᱢᱟᱹᱡᱷᱤ ᱢᱚᱦᱚᱞ ᱯᱟᱦᱴᱟ ᱛᱮ ᱦᱩᱭᱮᱱ, ᱡᱩᱫᱤ ᱠᱷᱟᱨᱟᱯᱟᱜ ᱠᱚᱞᱤᱧ ᱨᱚᱲ ᱟᱠᱟᱫᱼᱟ, ᱮᱱᱠᱷᱟᱱ ᱟᱯᱮ ᱨᱮᱱ ᱦᱩᱰᱤᱧ ᱦᱚᱯᱚᱱ ᱵᱟᱝ ᱦᱩᱰᱤᱧ ᱵᱚᱭᱦᱟ ᱦᱤᱥᱟᱹᱵ ᱠᱟᱛᱮ ᱟᱹᱞᱤᱧ ᱤᱠᱟᱹ ᱠᱟᱹᱞᱤᱧ ᱯᱮ᱾ ᱟᱨ ᱱᱚᱣᱟ ᱵᱷᱤᱰᱤᱭᱳ ᱡᱟᱹᱥᱛᱤ ᱵᱟᱝ ᱥᱟᱺᱜᱤᱧ ᱠᱟᱛᱮ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱜᱼᱟ, ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱟᱨ ᱥᱟᱵᱥᱠᱨᱟᱭᱤᱵ ᱠᱟᱜ ᱯᱮ᱾ ᱢᱟ ᱛᱚᱵᱮ ᱠᱷᱟᱱ ᱱᱚᱣᱟ ᱵᱷᱤᱰᱤᱭᱳ ᱱᱚᱰᱮ ᱜᱮᱞᱤᱧ ᱢᱩᱪᱟᱹᱫ ᱠᱮᱜᱼᱟ᱾ ᱢᱟ ᱛᱚᱵᱮ ᱠᱷᱟᱱ ᱡᱚᱛᱚ ᱦᱚᱲ ᱠᱚᱜᱮ ᱜᱚᱰ ᱡᱚᱦᱟᱨ᱾